ᱡᱚᱦᱟᱨ ᱜᱮ ᱥᱟᱱᱟᱢ ᱠᱚ᱾ ᱛᱮᱦᱮᱧ ᱫᱚᱞᱮ ᱦᱮᱡ ᱥᱮᱴᱮᱨ ᱠᱟᱱᱟ ᱵᱤᱥᱱᱩᱯᱩᱨ ᱨᱮᱱᱟᱜ MIT ᱟᱛᱳ ᱨᱮ, ᱵᱟᱹᱵᱩᱰᱤ ᱟᱛᱳ᱾ ᱟᱨ ᱱᱤᱭᱟᱹ ᱟᱛᱳ ᱨᱮᱯᱮ ᱟᱸᱡᱚᱢ ᱠᱟᱫᱟ ᱡᱮ ᱚᱠᱟ ᱞᱮᱠᱟ ᱱᱤᱭᱟᱹ ᱥᱚᱢᱚᱥᱥᱟ ᱨᱮ ᱢᱮᱱᱟᱜ ᱠᱚᱣᱟ᱾ ᱟᱨ ᱱᱤᱛᱚᱜ ᱢᱤᱫ ᱫᱟᱫᱟ ᱦᱚᱲ ᱵᱚᱱ ᱧᱟᱢ ᱠᱟᱫᱮᱭᱟ, ᱡᱮ ᱱᱩᱭ ᱵᱚᱱ ᱠᱩᱞᱤᱭᱟ ᱟᱭᱟᱜ ᱩᱯᱨᱩᱢ᱾ ᱜᱚᱢᱠᱮ, ᱟᱢ ᱡᱚᱦᱟᱨ ᱜᱮ᱾ ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱨᱚᱵᱤᱱᱟᱛᱷ ᱢᱟᱱᱰᱤ᱾ ᱦᱮᱸ, ᱚᱠᱟ ᱫᱷᱚᱨᱚᱢ ᱥᱮᱫ ᱯᱮ ᱥᱮᱱ ᱠᱟᱱᱟ ᱟᱯᱮ ᱫᱚ? ᱟᱞᱮ ᱫᱚ ᱤᱥᱟᱹᱭ ᱫᱷᱚᱨᱚᱢ ᱥᱮᱫ ᱞᱮ ᱥᱮᱱ ᱠᱟᱱᱟᱞᱮ᱾ ᱟᱹᱰᱤ ᱫᱩᱠ ᱨᱮᱞᱮ ᱛᱟᱦᱮᱸ ᱞᱮᱱᱟᱞᱮ, ᱥᱮ ᱤᱧ ᱟᱭᱳ ᱠᱷᱮᱯᱤᱜ ᱠᱟᱱ ᱛᱟᱦᱮᱸᱜᱼᱟ᱾ ᱫᱤᱭᱮ ᱚᱸᱰᱮ ᱪᱟᱞᱟᱣ ᱠᱟᱛᱮ ᱮᱠᱷᱚᱱ ᱱᱟᱯᱟᱭ ᱜᱮ ᱢᱮᱱᱟᱜ ᱞᱮᱭᱟ᱾ ᱟᱞᱮᱭᱟᱜ ᱵᱤᱥᱥᱟᱹᱥ ᱛᱮᱜᱮ ᱞᱮ ᱥᱮᱱ ᱠᱟᱱᱟᱞᱮ᱾ ᱚᱠᱚᱭ ᱦᱚᱸ ᱟᱞᱮ ᱫᱚ ᱵᱟᱝ ᱠᱚ ᱦᱚᱦᱚ ᱟᱠᱟᱫ ᱞᱮᱭᱟ᱾ ᱟᱨ ᱴᱟᱠᱟ ᱯᱚᱭᱥᱟ ᱨᱮᱱᱟᱜ ᱞᱟᱞᱚᱪ ᱦᱚᱸ ᱵᱟᱝ ᱠᱚ ᱮᱢ ᱟᱠᱟᱫ ᱞᱮᱭᱟ᱾ ᱴᱷᱤᱠ ᱜᱮᱭᱟ᱾ ᱟᱫᱚ ᱦᱚᱸᱜᱼᱚ ᱱᱤᱝᱠᱟᱹ ᱟᱸᱡᱚᱢᱚᱜ ᱠᱟᱱᱟ ᱡᱮ ᱚᱱᱟ ᱡᱮ ᱠᱤᱪᱷᱩ ᱫᱤᱱ ᱟᱜᱮ ᱢᱤᱫᱴᱤᱡ ᱵᱤᱪᱟᱹᱨ ᱦᱩᱭᱮᱱᱟ, ᱚᱱᱟ ᱵᱤᱪᱟᱹᱨ ᱨᱮ ᱱᱤᱝᱠᱟᱹ ᱢᱤᱫᱴᱤᱡ ᱥᱤᱫᱽᱫᱷᱟᱱᱛᱚ ᱦᱟᱛᱟᱜ ᱠᱟᱱᱟ ᱥᱮ ᱠᱚ ᱦᱟᱛᱟᱣᱟ ᱠᱚ ᱢᱮᱱᱫᱟ ᱡᱮ ᱡᱟᱦᱟᱸ ᱫᱚ ᱠᱟᱱᱟ ᱟᱵᱚᱣᱟᱜ ᱡᱟᱦᱟᱸ ᱡᱟᱦᱟᱸ ᱢᱮᱱᱟᱜᱼᱟ, ᱞᱚ ᱠᱚ ᱢᱮᱱᱟᱜᱼᱟ, ᱡᱟᱦᱟᱸ ᱡᱟᱦᱟᱸᱭ ᱚᱫᱷᱤᱠᱟᱨ ᱠᱚ ᱢᱮᱱᱟᱜᱼᱟ, ᱚᱱᱟ ᱠᱚ ᱚᱫᱷᱤᱠᱟᱨ ᱠᱷᱚᱱᱟᱜ ᱟᱯᱮ ᱠᱚ ᱵᱚᱧᱪᱤᱛᱚ ᱯᱮᱭᱟ, ᱦᱚᱸᱜᱼᱚ ᱱᱤᱝᱠᱟᱹ ᱢᱤᱫᱴᱤᱡ ᱟᱸᱡᱚᱢᱚᱜ ᱠᱟᱱᱟ᱾ ᱚᱠᱟ ᱞᱮᱠᱟ ᱯᱮ ᱵᱚᱛᱚᱨ ᱯᱮ ᱵᱩᱡᱽ ᱮᱫᱟ ᱥᱮ ᱚᱠᱟ ᱞᱮᱠᱟ ᱟᱯᱮ ᱪᱤᱱᱛᱟᱹ ᱵᱷᱟᱵᱽᱱᱟ ᱯᱮ ᱦᱟᱛᱟᱣ ᱮᱫᱟ? ᱟᱞᱮ ᱫᱚ ᱵᱚᱛᱚᱨ ᱫᱚ ᱵᱟᱝᱞᱮ ᱵᱩᱡᱽ ᱮᱫᱟ, ᱪᱮᱫᱟᱜ ᱥᱮ ᱟᱞᱮ ᱫᱚ ᱤᱥᱥᱚᱨ ᱢᱮᱱᱟᱭᱟ᱾ ᱡᱩᱫᱤ ᱩᱱᱠᱩ ᱠᱚ ᱵᱚᱧᱪᱤᱛᱚ ᱞᱮᱠᱷᱟᱱ ᱥᱚᱨᱠᱟᱨ ᱛᱚᱨᱚᱯ ᱠᱷᱚᱱ, ᱛᱟᱦᱚᱞᱮ ᱠᱚ ᱵᱚᱧᱪᱤᱛᱚ ᱫᱟᱲᱮᱭᱟᱞᱮᱭᱟ᱾ ᱟᱨ ᱡᱮᱢᱚᱱ ᱥᱟᱶᱛᱟ ᱢᱚᱫᱽᱫᱷᱮ ᱨᱮᱦᱚᱸ ᱟᱹᱰᱤ ᱩᱛᱟᱹᱨ ᱫᱷᱚᱨᱚᱢ ᱨᱮᱱ ᱢᱮᱱᱟᱜ ᱠᱚᱣᱟ, ᱥᱮ ᱢᱩᱱᱰᱟᱹ ᱠᱚᱦᱚᱸ ᱠᱚ ST ᱠᱟᱱᱟ ᱠᱚ᱾ ᱟᱫᱚ ᱚᱱᱠᱟᱜᱮ ᱟᱞᱮ ᱦᱚᱸᱞᱮ ᱢᱮᱱᱟ, ᱤᱥᱟᱹᱭ ᱫᱷᱚᱨᱚᱢ ᱦᱚᱸ ᱚᱱᱠᱟᱜᱮ ᱢᱚᱱᱮ ᱠᱚᱯᱮ ᱡᱮ ST ᱛᱚᱨᱚᱯ, ST ᱠᱟᱱ ᱜᱮᱭᱟ ᱠᱚ, ᱩᱱᱠᱩ ᱦᱚᱸ ᱚᱱᱠᱟᱜᱮ ᱢᱚᱱᱮ ᱠᱟᱠᱚ ᱯᱮ᱾ ᱴᱷᱤᱠ᱾ ᱦᱚᱸᱜᱼᱚᱭ ᱡᱮ ᱵᱤᱪᱟᱹᱨ ᱠᱚ ᱦᱩᱭᱱᱟ, ᱚᱱᱟ ᱵᱤᱪᱟᱹᱨ ᱨᱮ ᱚᱠᱟ ᱞᱮᱠᱟ ᱯᱮ, ᱢᱟᱱᱮ, ᱚᱠᱟ ᱞᱮᱠᱟ ᱵᱩᱡᱽ ᱠᱮᱫᱟ ᱯᱮ ᱡᱮ ᱚᱱᱟ ᱵᱤᱪᱟᱹᱨ ᱚᱠᱟ ᱞᱮᱠᱟ ᱦᱩᱭᱱᱟ? ᱵᱤᱪᱟᱹᱨ ᱫᱚ ᱵᱷᱟᱞᱮ ᱜᱮ ᱦᱩᱭᱱᱟ, ᱛᱚᱵᱮ ᱠᱷᱟᱱ ᱟᱞᱮ ᱡᱟᱦᱟᱸ ᱩᱱᱫᱤᱱ ᱠᱷᱚᱱᱞᱮ ᱟᱨᱟᱫᱷᱚᱱᱟᱭᱮᱫ ᱛᱟᱦᱮᱸᱫ, ᱚᱱᱟ ᱡᱟᱭᱜᱟ ᱞᱟᱦᱟ ᱛᱮᱫᱚ ᱠᱳᱱᱳ ᱚᱵᱡᱮᱠᱥᱮᱱ ᱵᱟᱝ ᱦᱩᱭ ᱞᱮᱱᱟ ᱛᱚ, ᱮᱠᱷᱚᱱ ᱤᱫᱟᱱᱤᱝ ᱠᱚ ᱚᱵᱡᱮᱠᱥᱮᱱ ᱠᱟᱫᱟ᱾ ᱮᱵᱟᱨᱮ ᱟᱞᱮ ᱫᱚ ᱵᱮᱱᱟᱣ ᱛᱮᱦᱚᱸ ᱢᱟ ᱟᱹᱰᱤ ᱴᱟᱠᱟ ᱯᱚᱭᱥᱟ ᱠᱷᱚᱨᱪᱟ, ᱚᱱᱟ ᱠᱚᱫᱚ ᱵᱟᱹᱱᱩᱜ ᱛᱟᱞᱮᱭᱟ ᱮᱠᱷᱚᱱ᱾ ᱛᱚ ᱚᱱᱟ ᱫᱚ ᱢᱤᱫ ᱯᱚᱠᱠᱷᱮ ᱵᱟᱹᱲᱤᱡ ᱜᱮ ᱦᱩᱭᱩᱜ ᱠᱟᱱᱟ, ᱚᱱᱟ ᱜᱮᱞᱤᱧ ᱢᱮᱱᱟ ᱟᱹᱞᱤᱧ ᱫᱚ᱾ ᱟᱨ ᱦᱚᱸᱜᱼᱚ ᱱᱤᱝᱠᱟᱹ ᱟᱸᱡᱚᱢᱚᱜ ᱠᱟᱱᱟ ᱡᱮ ᱠᱷᱨᱤᱥᱴᱟᱱ ᱠᱚ ᱦᱮᱸ ᱪᱮᱫ ᱡᱮ ᱩᱱᱠᱩᱣᱟᱜ ᱵᱤᱭᱮ, ᱵᱟᱯᱞᱟ, ᱵᱷᱟᱸᱰᱟᱱ, ᱪᱷᱩᱛ, ᱯᱷᱩᱠᱩᱛ, ᱦᱚᱸᱜᱼᱚ ᱱᱤᱝᱠᱟᱹ ᱩᱱᱠᱩ ᱢᱟᱱᱮ ᱡᱟᱦᱟᱸ ᱟᱹᱫᱤᱵᱟᱹᱥᱤᱭᱟᱜ ᱡᱟᱦᱟᱸ ᱢᱟᱱᱮ ᱠᱟᱞᱪᱟᱨ, ᱚᱱᱟ ᱠᱟᱞᱪᱟᱨ ᱛᱮ ᱵᱟᱠᱚ ᱯᱟᱞᱚᱱᱟ᱾ ᱱᱤᱭᱟᱹ ᱠᱤ ᱠᱳᱱᱳ ᱟᱹᱫᱤᱵᱟᱹᱥᱤ ᱡᱟᱦᱟᱸ ᱢᱮᱱᱟᱜᱼᱟ ᱠᱟᱞᱪᱟᱨ, ᱚᱱᱟ ᱠᱳᱱᱳ ᱠᱚ ᱵᱤᱠᱨᱤᱛᱤᱜ ᱠᱟᱱᱟ ᱥᱮ ᱪᱤᱠᱟ, ᱚᱠᱟ ᱞᱮᱠᱟ ᱯᱮ ᱢᱚᱱᱮᱭᱮᱫᱟ ᱯᱮ? ᱵᱟᱝᱟ, ᱵᱟᱝᱟ, ᱟᱞᱮ ᱫᱚ ᱡᱟᱦᱟᱸ ᱤᱥᱟᱹᱭ ᱫᱷᱚᱨᱚᱢ ᱛᱮᱞᱮ ᱪᱟᱞᱟᱣ ᱠᱟᱱᱟ, ᱤᱥᱟᱹᱭ ᱫᱷᱚᱨᱚᱢ ᱞᱮᱠᱟ ᱛᱮᱜᱮ ᱞᱮ ᱢᱟᱱᱟᱣ ᱜᱮᱭᱟ᱾ ᱟᱨ ᱟᱠᱚᱣᱟᱜ ᱡᱟᱦᱟᱸ ᱫᱷᱚᱨᱚᱢ ᱢᱮᱱᱟᱜᱼᱟ, ᱵᱟ ᱥᱩᱫᱷᱩ ᱵᱚᱸᱜᱟ ᱵᱩᱨᱩ ᱟᱨ ᱦᱟᱺᱰᱤ ᱯᱟᱹᱣᱨᱟᱹ ᱵᱟᱫ ᱠᱟᱛᱮ ᱜᱮ ᱚᱱᱠᱟ ᱜᱮᱞᱮ ᱠᱚᱨᱟᱣ ᱜᱮᱭᱟᱞᱮ, ᱮᱢᱚᱱ ᱠᱤᱪᱷᱩ ᱯᱷᱟᱨᱟᱠ ᱫᱚ ᱵᱟᱝ ᱠᱟᱱᱟ ᱟᱨᱠᱤ᱾ ᱟᱢᱟᱜ ᱢᱚᱱᱮ ᱛᱮ ᱪᱮᱫ ᱦᱩᱭᱩᱜ ᱠᱟᱱᱟ, ᱢᱟᱱᱮ ᱪᱮᱫ ᱩᱭᱦᱟᱹᱨ ᱡᱮ ᱦᱚᱸᱜᱼᱚᱭ ᱡᱮ ᱠᱷᱨᱤᱥᱴᱟᱱ ᱠᱚ ᱱᱤᱭᱚᱢ ᱟᱞᱟᱫᱟ ᱟᱨ ᱥᱟᱱᱛᱟᱲ ᱠᱚᱣᱟᱜ ᱱᱤᱭᱚᱢ ᱟᱞᱟᱫᱟ, ᱦᱚᱸᱜᱼᱚᱭ ᱱᱤᱭᱟᱹ ᱠᱷᱨᱤᱥᱴᱟᱱ ᱠᱚᱣᱟᱜ ᱱᱤᱭᱚᱢ ᱛᱮ ᱡᱩᱫᱤ ᱪᱟᱞᱟᱜᱼᱟ ᱱᱤᱝᱠᱟᱹ, ᱛᱟᱦᱚᱞᱮ ᱥᱟᱱᱛᱟᱲ ᱠᱚᱣᱟᱜ ᱡᱟᱦᱟᱸ ᱟᱹᱫᱤᱢ ᱱᱤᱭᱚᱢ ᱠᱚ ᱢᱮᱱᱟᱜᱼᱟ, ᱚᱱᱟ ᱠᱚ ᱠᱤ ᱠᱳᱱᱳ ᱟᱥᱛᱮ ᱟᱥᱛᱮ ᱚᱱᱟ ᱠᱚ ᱚᱵᱚᱞᱩᱯᱛᱚᱜᱼᱟ ᱥᱮ ᱚᱠᱟ ᱞᱮᱠᱟ ᱯᱮ ᱢᱚᱱᱮᱭᱮᱫᱟ? ᱚᱵᱚᱞᱩᱯᱛᱚ ᱫᱚ ᱚᱱᱟ ᱫᱚ ᱵᱟᱝᱞᱤᱧ ᱞᱟᱹᱭ ᱫᱟᱲᱮᱭᱟᱜᱼᱟ ᱚᱵᱚᱞᱩᱯᱛᱚᱜᱼᱟ ᱥᱮ ᱪᱤᱠᱟᱹᱜᱼᱟ᱾ ᱛᱚᱵᱮ ᱟᱹᱞᱤᱧ ᱱᱟᱯᱟᱭ ᱰᱟᱦᱟᱨ ᱛᱮᱞᱤᱧ ᱪᱟᱞᱟᱣ ᱠᱟᱱᱟ, ᱚᱱᱟ ᱜᱮᱞᱤᱧ ᱞᱟᱹᱭᱟᱞᱤᱧ᱾ ᱡᱮ ᱱᱟᱯᱟᱭ ᱰᱟᱦᱟᱨ ᱛᱮᱞᱤᱧ ᱪᱟᱞᱟᱣ ᱠᱟᱱᱟ, ᱦᱟᱺᱰᱤ ᱯᱟᱹᱣᱨᱟᱹ ᱠᱚᱞᱤᱧ ᱧᱩ ᱠᱮᱭᱟ ᱥᱮ, ᱟᱨ ᱥᱟᱶᱛᱟ ᱨᱮ ᱥᱤᱠᱷᱱᱟᱹᱛ ᱵᱟᱹᱞᱤᱧ ᱧᱟᱢ ᱠᱟᱜᱼᱟ᱾ ᱡᱩᱫᱤ ᱥᱮ ᱥᱤᱠᱷᱱᱟᱹᱛ ᱞᱤᱧ ᱧᱟᱢ ᱠᱮᱭᱟ, ᱛᱟᱦᱚᱞᱮ ᱤᱥᱟᱹᱭ ᱫᱷᱚᱨᱚᱢ ᱞᱤᱧ ᱪᱟᱞᱟᱣ ᱠᱚᱜᱼᱟ ᱠᱤ? ᱵᱟᱹᱞᱤᱧ ᱪᱟᱞᱟᱣ ᱠᱚᱜᱼᱟ᱾ ᱥᱟᱶᱛᱟ ᱦᱚᱭᱛᱳ ᱥᱤᱠᱷᱱᱟᱹᱛ ᱵᱟᱹᱞᱤᱧ ᱧᱟᱢ ᱠᱟᱫᱟ, ᱚᱱᱟ ᱠᱷᱟᱹᱛᱤᱨ ᱤᱥᱟᱹᱭ ᱫᱷᱚᱨᱚᱢ ᱞᱤᱧ ᱪᱟᱞᱟᱣ ᱠᱟᱱᱟᱞᱤᱧ᱾ ᱴᱷᱤᱠ᱾ ᱟᱨ ᱱᱟᱯᱟᱭ ᱛᱮ ᱢᱮᱱᱟᱜ ᱞᱤᱧᱟᱹ ᱮᱠᱷᱚᱱ, ᱡᱷᱚᱛᱚ ᱜᱮ ᱵᱩᱜᱤ ᱜᱮ᱾ ᱟᱪᱪᱷᱟ, ᱱᱚᱝᱠᱟ ᱟᱸᱡᱚᱢ ᱠᱟᱱᱟ ᱜᱚᱢᱠᱮ, ᱵᱟᱝᱢᱟ ᱤᱥᱟᱹᱭ ᱫᱷᱚᱨᱢᱚ ᱨᱮ ᱪᱟᱞᱟᱣ ᱠᱟᱛᱮ ᱨᱳᱜᱽ ᱟᱡᱟᱨ ᱠᱷᱚᱱ ᱠᱚ ᱵᱷᱟᱜᱮ ᱠᱟᱱᱟ, ᱱᱚᱣᱟ ᱠᱤ ᱛᱤᱱᱟᱹᱜ ᱴᱟ ᱥᱟᱹᱨᱤᱭᱟ? ᱟᱹᱞᱤᱧ ᱫᱚᱞᱤᱧ ᱢᱚᱱᱮᱭᱟ ᱱᱤᱡᱮᱨᱟᱜ ᱵᱤᱥᱥᱟᱹᱥ, ᱡᱩᱫᱤ ᱵᱤᱥᱥᱟᱹᱥ ᱞᱮᱠᱷᱟᱱ ᱫᱚ ᱡᱟᱦᱟᱸᱭ ᱠᱚ ᱵᱤᱥᱥᱟᱹᱥᱚᱜᱼᱟ, ᱩᱱᱠᱩ ᱫᱚ ᱦᱚᱭᱛᱳ ᱠᱚ ᱵᱩᱜᱤᱜᱼᱟ, ᱚᱱᱟ ᱫᱚ ᱜᱮᱨᱮᱱᱴᱤ ᱫᱚ ᱵᱟᱹᱞᱤᱧ ᱮᱢ ᱫᱟᱲᱮᱭᱟᱜᱼᱟ ᱞᱤᱧ᱾ ᱡᱮᱦᱮᱛᱩ 2024-25 ᱵᱚᱞᱚᱱ ᱠᱟᱱᱟ, ᱢᱟᱱᱮ ᱱᱩᱱᱟᱹᱜ ᱢᱟᱱᱮ ᱩᱱᱱᱚᱛᱚ ᱫᱮᱥ ᱥᱮ ᱱᱩᱱᱟᱹᱜ ᱴᱮᱠᱱᱳᱞᱚᱡᱤ ᱛᱮ ᱱᱩᱱᱟᱹᱜ ᱢᱟᱱᱮ ᱞᱟᱦᱟ ᱟᱠᱟᱱᱟ, ᱱᱤᱛᱚᱜ ᱡᱩᱫᱤ ᱟᱵᱚ ᱵᱚᱱ ᱢᱚᱱᱮᱭᱟ ᱡᱮ ᱵᱤᱥᱥᱟᱹᱥ ᱛᱮᱵᱚ ᱵᱮᱥᱚᱜ ᱟᱵᱚᱱ, ᱛᱟᱦᱚᱞᱮ ᱠᱷᱟᱱ ᱱᱩᱱᱟᱹᱜ ᱜᱤᱫᱽᱨᱟᱹ ᱠᱚ ᱯᱟᱲᱦᱟᱜ ᱠᱟᱱᱟ, ᱰᱟᱠᱛᱟᱨ, ᱤᱧᱡᱤᱱᱤᱭᱟᱨ, ᱥᱮ ᱱᱩᱱᱟᱹᱜ ᱜᱟᱱ ᱵᱚᱲᱚ ᱵᱚᱲᱚ ᱢᱮᱰᱤᱠᱮᱞ ᱠᱚ ᱛᱳᱭᱨᱤᱜ ᱠᱟᱱᱟ, ᱚᱱᱟ ᱠᱚ ᱛᱳᱭᱨᱤ ᱛᱤᱱᱟᱹᱜ ᱴᱟ ᱞᱟᱹᱠᱛᱤ ᱠᱟᱱᱟ ᱥᱮ ᱞᱟᱹᱠᱛᱤ ᱵᱟᱝ ᱠᱟᱱᱟ, ᱥᱮ ᱵᱤᱥᱥᱟᱹᱥ ᱨᱮᱜᱮ ᱵᱚᱱ ᱛᱟᱦᱮᱱᱟ? ᱦᱮᱸ, ᱚᱱᱟ ᱠᱚᱦᱚᱸ ᱞᱟᱹᱠᱛᱤ ᱠᱟᱱᱟ᱾ ᱚᱱᱟ ᱠᱚ ᱟᱞᱮᱭᱟᱜ ᱤᱥᱟᱹᱭ ᱫᱷᱚᱨᱚᱢ ᱯᱩᱛᱷᱤ ᱚᱱᱟ ᱠᱚᱫᱚ ᱵᱟᱭ ᱞᱟᱹᱭ ᱠᱟᱫᱟ ᱡᱮ ᱰᱟᱠᱛᱟᱨ ᱫᱮᱠᱷᱟᱣ ᱵᱟᱝ ᱜᱟᱱᱚᱜᱼᱟ ᱥᱮ ᱵᱤᱵᱷᱤᱱᱱᱚ ᱨᱚᱠᱚᱢ ᱵᱳᱭᱜᱟᱱᱤᱠ ᱯᱚᱫᱽᱫᱷᱚᱛᱤ ᱛᱮ ᱪᱟᱞᱟᱜ ᱵᱟᱝ ᱜᱟᱱᱚᱜᱼᱟ, ᱥᱟᱱᱟᱢᱟᱜ ᱛᱮᱜᱮ ᱪᱟᱞᱟᱜ ᱦᱩᱭᱩᱜᱼᱟ᱾